ᱫᱚ ᱵᱟᱹᱧ ᱠᱩᱥᱤᱭᱟᱜ ᱯᱮᱲᱟ᱾ ᱠᱷᱟᱱ ᱫᱚ ᱞᱟᱸᱫᱟᱭ ᱢᱮ ᱥᱮ᱾ ᱨᱚᱲ ᱞᱟᱸᱫᱟ ᱫᱚ᱾ ᱦᱟᱴ ᱵᱟᱡᱟᱨ, ᱵᱟᱡᱟᱨ ᱯᱟᱠᱟ ᱠᱟᱹᱢᱤ᱾ ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱭᱩᱴᱩᱵᱽ ᱪᱮᱱᱮᱞ ᱨᱮ ᱛᱮᱦᱮᱧ ᱦᱮᱡ ᱠᱟᱱ ᱛᱟᱵᱚᱱᱟ ᱡᱟᱦᱟᱸ ᱯᱷᱟᱨᱥᱴ ᱠᱞᱤᱯ ᱵᱚᱱ ᱧᱮᱞ ᱠᱮᱫ, ᱚᱱᱟ ᱠᱞᱤᱯ ᱨᱮ ᱥᱟᱹᱨᱤᱜᱮ ᱱᱚᱣᱟ ᱵᱷᱤᱰᱤᱭᱳ ᱠᱞᱤᱯ ᱫᱚ ᱟᱹᱰᱤ ᱵᱷᱟᱭᱨᱟᱞ ᱛᱟᱦᱮᱸ ᱠᱟᱱᱟ ᱢᱤᱫ ᱚᱠᱛᱚ᱾ ᱟᱨ ᱡᱟᱦᱟᱸ ᱴᱷᱮᱡ ᱮᱢ ᱠᱷᱩᱞᱟᱹᱣ, ᱭᱩᱴᱩᱵᱽ, ᱯᱷᱮᱥᱵᱩᱠ, ᱡᱟᱦᱟᱸ ᱴᱷᱮᱡ ᱜᱮᱢ ᱠᱷᱩᱞᱟᱹᱣ, ᱚᱸᱰᱮ ᱜᱮ ᱛᱟᱦᱮᱸ ᱠᱟᱱᱟ᱾ ᱟᱨ ᱯᱩᱨᱟᱹ ᱥᱳᱥᱟᱞ ᱢᱤᱰᱤᱭᱟ ᱨᱮ ᱪᱷᱟᱭᱟᱣ ᱠᱟᱱ ᱛᱟᱦᱮᱱᱟ, ᱟᱨ ᱯᱩᱨᱟᱹ ᱵᱷᱟᱭᱨᱟᱞ ᱠᱟᱱ ᱛᱟᱦᱮᱱᱟ, ᱟᱨ ᱥᱟᱱᱟᱢ ᱦᱚᱲ ᱠᱚ ᱧᱮᱞ ᱠᱟᱱ ᱛᱟᱦᱮᱱᱟ ᱪᱮᱛᱟᱱ ᱪᱮᱛᱟᱱ ᱨᱚᱲ ᱞᱟᱸᱫᱟ ᱫᱚ᱾ ᱟᱨ ᱯᱩᱨᱟᱹ ᱠᱤ ᱯᱩᱨᱟᱹ ᱵᱷᱟᱭᱨᱟᱞ ᱠᱟᱱ ᱛᱟᱦᱮᱱᱟ᱾ ᱚᱱᱟᱛᱤᱧ ᱢᱮᱱᱫᱟ, ᱤᱧ ᱦᱚᱧ ᱦᱩᱫᱤᱥᱮᱫ ᱠᱟᱱ ᱛᱟᱦᱮᱱᱟ, ᱱᱩᱭ ᱟᱹᱛᱩ ᱫᱤᱥᱚᱢ ᱚᱠᱟᱴᱟᱜ ᱴᱨᱮᱱ ᱨᱮ ᱛᱟᱦᱮᱱᱟ, ᱤᱧ ᱦᱚᱸ ᱧᱟᱯᱟᱢ ᱥᱟᱱᱟᱧ ᱠᱟᱱ ᱛᱟᱦᱮᱱᱟ᱾ ᱟᱨ ᱚᱱᱟ ᱛᱮᱦᱮᱧ ᱟᱛᱟ ᱯᱟᱛᱟ ᱥᱟᱱᱟᱢ ᱵᱟᱰᱟᱭ ᱠᱟᱫᱟ, ᱟᱨ ᱚᱱᱟᱛᱮ ᱟᱯᱮ ᱛᱟᱞᱟᱨᱤᱧ ᱦᱮᱡ ᱠᱟᱱᱟ, ᱟᱨ ᱩᱱᱤᱭᱟᱜ ᱟᱛᱟ ᱯᱟᱛᱟ ᱵᱟᱰᱟᱭ ᱦᱚᱪᱚ ᱯᱮ ᱞᱟᱹᱜᱤᱫ ᱛᱮ᱾ ᱟᱨ ᱫᱮᱞᱟ ᱛᱚᱵᱮ, ᱩᱱᱤᱭᱟᱜ ᱟᱛᱟ ᱯᱟᱛᱟ ᱚᱠᱟᱨᱮ ᱠᱟᱱᱟ, ᱚᱠᱟ ᱫᱤᱥᱚᱢ ᱨᱮ ᱠᱟᱱᱟ, ᱟᱨ ᱪᱮᱫ ᱞᱮᱠᱟᱛᱮ ᱴᱨᱮᱱ ᱨᱮ ᱠᱟᱹᱢᱤᱭᱮᱫᱟ, ᱟᱨ ᱚᱠᱟᱴᱟᱜ ᱴᱨᱮᱱ ᱨᱮ ᱠᱟᱹᱢᱤ ᱠᱟᱱᱟ, ᱚᱱᱟ ᱵᱚᱱ ᱵᱟᱰᱟᱭᱟ᱾ ᱴᱷᱤᱠ ᱜᱮᱭᱟ, ᱫᱮᱞᱟ ᱛᱚᱵᱮ ᱵᱚᱱ ᱧᱮᱞ ᱠᱟᱜ ᱞᱮᱜᱮ᱾ ᱫᱚ ᱱᱚᱰᱮ᱾ ᱟᱫᱚ ᱱᱩᱭ ᱫᱚ ᱧᱩᱛᱩᱢ ᱦᱚᱸ ᱵᱟᱯᱮ ᱵᱟᱲᱟᱭᱟ ᱦᱟᱸᱜ, ᱚᱠᱟᱨᱮᱱ ᱠᱟᱱᱟᱭ ᱚᱱᱟ ᱦᱚᱸ ᱵᱟᱯᱮ ᱵᱟᱲᱟᱭᱟ᱾ ᱟᱫᱚ ᱱᱟᱥᱮᱱᱟᱜ ᱤᱧ ᱞᱟᱹᱭ ᱧᱚᱜ ᱛᱟᱵᱚᱱᱟ᱾ ᱱᱩᱭ ᱫᱚ ᱦᱟᱸᱜ ᱱᱚᱣᱟ ᱟᱹᱛᱩ ᱨᱮᱱ ᱠᱟᱱ ᱜᱮᱭᱟ᱾ ᱟᱹᱛᱩ ᱢᱮᱱᱫᱚ ᱱᱚᱣᱟ ᱫᱚ ᱵᱟᱥᱛᱟᱨᱰᱤ ᱠᱚ ᱢᱮᱛᱟᱜᱼᱟ, ᱯᱳᱥᱴ ᱥᱩᱛᱟᱵᱳᱭ, ᱛᱷᱟᱱᱟ ᱠᱟᱥᱤᱯᱩᱨ, ᱡᱮᱞᱟ ᱯᱩᱨᱩᱞᱤᱭᱟᱹ᱾ ᱟᱨ ᱱᱩᱭ ᱫᱚ ᱦᱟᱸᱜ ᱤᱧ ᱠᱷᱚᱱ ᱦᱩᱰᱤᱧᱤᱡ ᱠᱟᱱ ᱜᱮᱭᱟᱭ, ᱵᱟᱝᱯᱮ ᱵᱟᱲᱟᱭ ᱠᱷᱟᱱ ᱫᱚ ᱦᱟᱸᱜ ᱛᱮᱦᱮᱧ ᱤᱧ ᱞᱟᱹᱭᱮᱫ ᱛᱟᱵᱚᱱᱟ᱾ ᱟᱫᱚ ᱱᱩᱭ ᱫᱚ ᱵᱟᱭ ᱛᱟᱦᱮᱱᱟ ᱚᱲᱟᱜ ᱨᱮ, ᱚᱱᱟ ᱥᱟᱺᱜᱤᱧ ᱨᱮ ᱛᱟᱦᱮᱱᱟᱭ, ᱩᱲᱤᱥᱥᱟ ᱨᱮ ᱛᱟᱦᱮᱱᱟᱭ᱾ ᱟᱫᱚ ᱟᱹᱰᱤ ᱫᱤᱱ ᱛᱟᱭᱚᱢᱮ ᱦᱮᱡ ᱟᱠᱟᱱᱟ, ᱟᱹᱰᱤ ᱫᱤᱱ ᱛᱟᱭᱚᱢᱮ ᱦᱮᱡ ᱟᱠᱟᱱᱟ ᱱᱩᱭ ᱫᱚ᱾ ᱟᱫᱚ ᱦᱚᱞᱟ ᱢᱟᱦᱫᱮᱨ ᱵᱟᱦᱟ ᱯᱚᱨᱚᱵᱽ ᱮᱱᱟ ᱛᱚ, ᱵᱟᱦᱟ ᱯᱚᱨᱚᱵᱽ ᱨᱮ ᱦᱮᱡ ᱞᱮᱱᱟᱭ᱾ ᱟᱫᱚ ᱪᱟᱞᱟᱜ ᱞᱟᱹᱜᱤᱫ ᱜᱟᱯᱟ᱾ ᱦᱚᱸ, ᱡᱚᱦᱟᱨ ᱜᱮ, ᱡᱚᱦᱟᱨ ᱜᱮ, ᱡᱚᱛᱚ ᱠᱚᱜᱮ ᱡᱚᱦᱟᱨ ᱜᱮ᱾ ᱡᱟᱹᱱᱤᱡ ᱯᱮ ᱧᱮᱞ ᱟᱠᱟᱫᱤᱧ ᱛᱟᱦᱮᱸᱫ ᱜᱮ, ᱤᱧ ᱫᱚ ᱚᱲᱟᱜ ᱢᱟ ᱵᱟᱹᱧ ᱛᱟᱦᱮᱱ ᱜᱮ, ᱴᱨᱮᱱ ᱨᱤᱧ ᱛᱟᱦᱮᱱ ᱜᱮᱭᱟ, ᱡᱟᱦᱟᱸ ᱠᱚ ᱢᱮᱛᱟᱜ ᱠᱟᱱᱟ ᱠᱚᱲᱚᱢᱚᱱᱰᱚᱞ, ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱪᱮᱛᱟᱱ ᱠᱚᱨᱮ ᱜᱤᱧ ᱛᱟᱦᱮᱱᱟ᱾ ᱡᱟᱦᱟᱸ ᱚᱱᱟ ᱵᱷᱤᱸᱫᱟᱹᱲ ᱞᱮᱱᱟ, ᱡᱟᱦᱟᱸ ᱴᱨᱮᱱ, ᱡᱟᱦᱟᱸ ᱠᱚᱨᱚᱢᱚᱱᱰᱚᱞ ᱮᱠᱥᱯᱨᱮᱥ ᱵᱟᱝ ᱤᱭᱟᱹ ᱞᱮᱱᱟ? ᱦᱳᱭ, ᱚᱱᱟ ᱴᱨᱮᱱ ᱨᱮᱢ ᱛᱟᱦᱮᱸ ᱠᱟᱱᱟ? ᱦᱳᱭ, ᱚᱱᱟ ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱨᱮᱜᱤᱧ ᱛᱟᱦᱮᱸ ᱠᱟᱱᱟ᱾ ᱠᱤᱱᱛᱩ ᱪᱮᱛᱟᱱ ᱨᱮ ᱪᱟᱸᱫᱳ ᱵᱚᱸᱜᱟ ᱢᱮᱱᱟᱭ ᱛᱮ ᱡᱟᱹᱱᱤᱡ ᱵᱟᱹᱧ ᱪᱤᱠᱟᱹᱣ ᱟᱠᱟᱱ ᱛᱟᱦᱮᱱᱟ᱾ ᱤᱧ ᱫᱚ ᱱᱤᱛ ᱯᱚᱨᱡᱚᱱᱛᱚ ᱦᱚᱸ ᱢᱤᱱᱟᱹᱧ ᱜᱮᱭᱟ, ᱯᱮ ᱧᱮᱞ ᱧᱟᱢᱤᱧ ᱠᱟᱱ ᱜᱮᱭᱟ, ᱟᱨᱦᱚᱸ ᱤᱧ ᱩᱫᱩᱜᱚᱜ ᱠᱟᱱ ᱜᱮᱭᱟ, ᱟᱨᱤᱧ ᱩᱫᱩᱜᱚᱜ ᱜᱮᱭᱟ᱾ ᱟᱨ ᱫᱤᱥᱚᱢ ᱛᱤᱧ ᱫᱚ ᱱᱚᱜᱼᱚᱭ ᱡᱟᱦᱟᱸ ᱠᱚ ᱢᱮᱛᱟᱜ ᱠᱟᱱᱟ ᱵᱟᱥᱛᱟᱨᱰᱤ ᱫᱤᱠᱩ ᱛᱮᱫᱚ, ᱟᱨ ᱦᱚᱲ ᱛᱮᱫᱚ ᱰᱩᱝᱨᱤ ᱜᱚᱰᱟ᱾ ᱦᱟᱱᱟ ᱦᱟᱱᱟ ᱠᱮᱢᱮᱨᱟᱧ ᱟᱹᱪᱩᱨ ᱞᱮᱜᱮ᱾ ᱟᱨ ᱛᱟᱞᱮ ᱚᱲᱟᱜ ᱫᱚ, ᱟᱫᱚ ᱱᱩᱭ ᱫᱟᱫᱟ ᱤᱧ ᱫᱟᱫᱟ ᱠᱟᱱ ᱜᱮᱭᱟᱭ, ᱞᱟᱹᱴᱩᱭᱤᱡ, ᱤᱧ ᱫᱚ ᱠᱟᱹᱴᱤᱡ ᱠᱟᱹᱱᱟᱹᱧ᱾ ᱟᱨ ᱢᱟᱱᱮ ᱛᱟᱞᱟᱭᱤᱡ᱾ ᱦᱳᱭ, ᱛᱟᱞᱟᱭᱤᱡ ᱢᱟᱱᱮ ᱠᱟᱹᱱᱟᱹᱧ᱾ ᱯᱩᱱ ᱵᱚᱭᱦᱟᱜ ᱟᱞᱮ ᱦᱟᱸᱜ, ᱟᱨ ᱤᱭᱟᱹ ᱢᱤᱥᱨᱟ ᱢᱤᱫᱴᱮᱱ ᱢᱮᱱᱟᱭᱟ᱾ ᱦᱳᱭ᱾ ᱩᱱᱤ ᱫᱚᱞᱮ ᱡᱟᱶᱟᱭ ᱠᱟᱫᱮᱭᱟ, ᱟᱫᱚ ᱚᱱᱛᱮ ᱥᱟᱹᱛᱩᱲᱤ ᱥᱮᱫ ᱨᱮ᱾ ᱦᱳᱭ᱾ ᱟᱫᱚ ᱡᱚᱦᱟᱨ ᱜᱮ, ᱡᱚᱦᱟᱨ ᱜᱮ᱾ ᱤᱧᱟᱹᱜ ᱧᱩᱛᱩᱢ ᱫᱚ ᱥᱤᱵᱟᱱᱤ ᱠᱤᱱᱟᱨ᱾ ᱟᱫᱚ ᱫᱤᱥᱚᱢ ᱨᱮᱫᱚ ᱵᱟᱹᱧ ᱛᱟᱦᱮᱱ ᱜᱮᱭᱟ, ᱵᱟᱨᱦᱮ ᱠᱚᱨᱮ ᱜᱤᱧ ᱛᱟᱦᱮᱸ ᱵᱟᱲᱟᱜ ᱠᱟᱱᱟ᱾ ᱟᱫᱚ ᱱᱚᱜᱼᱚᱭ ᱫᱤᱥᱚᱢᱤᱧ ᱦᱮᱡ ᱟᱠᱟᱱᱟ, ᱵᱟᱦᱟ ᱟᱠᱟᱱ ᱛᱮᱠᱚ᱾ ᱟᱨ ᱵᱟᱦᱟᱨᱤᱧ ᱦᱮᱡ ᱟᱠᱟᱱᱟ᱾ ᱟᱨ ᱛᱟᱨᱯᱚᱨᱮ ᱚᱲᱟᱜ ᱠᱚᱢᱟ ᱦᱚᱸᱜᱼᱚ ᱱᱚᱝᱠᱟ ᱛᱟᱞᱮ, ᱤᱧ ᱵᱟ ᱫᱚ ᱫᱚᱢᱮ ᱢᱚᱡᱽ ᱫᱚ ᱵᱟᱭ ᱠᱚᱨᱟᱣ ᱦᱚᱴᱚ ᱟᱠᱟᱫ ᱛᱟᱦᱮᱱᱟ᱾ ᱱᱤᱭᱟᱹ ᱠᱚ ᱚᱲᱟᱜ ᱠᱚᱨᱮ ᱜᱮᱞᱮ ᱛᱟᱦᱮᱱᱟ᱾ ᱤᱧ ᱫᱟᱫᱟ ᱫᱚ ᱚᱱᱟ ᱥᱮᱫ ᱨᱮ ᱛᱟᱦᱮᱱᱟ, ᱤᱧ ᱜᱚ ᱫᱚ ᱱᱚᱣᱟ ᱥᱮᱫ ᱨᱮ ᱛᱟᱦᱮᱱᱟ, ᱟᱨ ᱠᱟᱹᱴᱤᱡ ᱢᱮᱱᱟᱭ ᱛᱟᱞᱮ ᱩᱱᱤ ᱫᱚ ᱦᱟᱱᱟ ᱥᱮᱫ ᱨᱮ, ᱟᱨ ᱥᱟᱺᱡᱽᱞᱟᱹᱭᱤᱡ ᱢᱮᱱᱟᱭ ᱛᱟᱞᱮ ᱩᱱᱤ ᱫᱚ ᱦᱟᱱᱟ ᱛᱟᱞᱟ ᱠᱩᱞᱦᱤ ᱥᱮᱫ ᱨᱮ ᱛᱟᱦᱮᱱᱟ᱾ ᱟᱨ ᱟᱫᱚ ᱦᱚᱞᱟ ᱢᱟᱦᱫᱮᱨ ᱜᱤᱧ ᱦᱮᱡ ᱟᱠᱟᱱᱟ, ᱟᱫᱚ ᱛᱤᱦᱤᱧ ᱫᱚᱧ ᱛᱟᱦᱮᱱᱟ ᱦᱟᱸᱜ, ᱜᱟᱯᱟ ᱫᱚ ᱡᱟᱹᱱᱤᱡ ᱠᱷᱟᱱᱤᱧ ᱪᱟᱞᱟᱜ ᱞᱟᱹᱜᱤᱫᱚᱜ ᱠᱟᱱᱟ ᱤᱧ ᱦᱚᱸ᱾ ᱟᱭᱢᱟ ᱟᱭᱢᱟ ᱠᱚ ᱯᱷᱳᱱᱟᱹᱧ ᱠᱟᱱᱟ ᱡᱮ ᱢᱤᱛᱟᱹᱧ ᱠᱟᱱᱟ ᱠᱚ, "ᱥᱤᱵᱟᱱᱤ ᱵᱟᱢ ᱦᱤᱡᱩᱜ ᱠᱟᱱᱟ, ᱵᱟᱢ ᱦᱤᱡᱩᱜ ᱠᱟᱱᱟ?" ᱟᱫᱚ ᱪᱟᱞᱟᱜ ᱞᱟᱹᱜᱤᱫ ᱜᱮ ᱢᱟᱧ ᱠᱩᱨᱩᱢᱩᱴᱩ ᱵᱟᱲᱟᱭᱮᱫ᱾ ᱟᱫᱚ ᱠᱤᱪᱷᱩ ᱤᱧ ᱦᱚᱧ ᱞᱟᱹᱭᱫᱟ ᱡᱮ ᱛᱟᱦᱞᱮ ᱱᱟᱥᱮᱧ ᱩᱫᱩᱜ ᱧᱚᱜ ᱞᱮᱱ ᱜᱮ ᱥᱮ ᱧᱮᱞ ᱦᱚᱪᱚ ᱞᱮᱠᱚ ᱜᱮ᱾ ᱦᱮᱸ, ᱵᱟᱲᱟᱭ ᱞᱮᱜᱮ ᱠᱚ ᱚᱠᱟᱨᱮᱱ ᱠᱟᱱᱟᱭ, ᱢᱟᱱᱮ ᱧᱮᱞ ᱢᱟ ᱟᱭᱢᱟ ᱟᱭᱢᱟ ᱠᱚ ᱠᱚᱢᱮᱱᱴ ᱮᱫ ᱛᱟᱦᱮᱱᱟ ᱡᱮ ᱫᱤᱫᱤ ᱢᱟ ᱴᱨᱮᱱ ᱠᱚᱨᱮ ᱜᱮᱞᱮ ᱧᱮᱞ ᱟᱠᱟᱫᱮᱭᱟ, ᱟᱨ ᱮᱢᱱᱤ ᱟᱹᱛᱩ ᱧᱩᱛᱩᱢ ᱢᱟ ᱵᱟᱞᱮ ᱵᱟᱲᱟᱭ ᱛᱟᱭ, ᱟᱨ ᱧᱩᱛᱩᱢ ᱠᱚᱦᱚᱸ ᱵᱟᱞᱮ ᱵᱟᱲᱟᱭ ᱛᱟᱭ᱾ ᱟᱫᱚ ᱚᱱᱟ ᱠᱷᱟᱹᱛᱤᱨ ᱜᱮ ᱤᱧ ᱦᱚᱧ ᱢᱮᱱᱫᱟ ᱛᱷᱚᱲᱟᱧ ᱞᱟᱹᱭ ᱧᱚᱜ ᱟᱠᱚ ᱜᱮ᱾ ᱦᱮᱸ, ᱱᱚᱣᱟ ᱫᱚ ᱳᱭᱮᱥᱴ ᱵᱮᱝᱜᱚᱞ ᱠᱟᱱᱟ, ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱨᱮᱱᱟᱜ ᱱᱚᱣᱟ ᱫᱚ ᱵᱟᱥᱛᱟᱨᱰᱤ ᱟᱹᱛᱩ ᱠᱟᱱᱟ, ᱰᱩᱝᱨᱤᱜᱚᱲᱟ, ᱦᱚᱲ ᱛᱮᱫᱚ ᱢᱮᱛᱟᱜ ᱠᱚ ᱰᱩᱝᱨᱤᱜᱚᱲᱟ᱾ ᱟᱫᱚ ᱦᱟᱸᱜ ᱜᱟᱯᱟ ᱪᱟᱞᱟᱜ, ᱜᱟᱯᱟ ᱫᱚ ᱫᱩᱨᱜᱟᱹᱯᱩᱨᱮᱢ ᱪᱟᱞᱟᱜᱼᱟ ᱥᱮ ᱤᱭᱟᱹ? ᱟᱫᱚ ᱜᱟᱯᱟ ᱫᱚ ᱫᱩᱨᱜᱟᱹᱯᱩᱨᱤᱧ ᱢᱚᱱᱮᱭᱮᱫᱟ, ᱫᱩᱨᱜᱟᱹᱯᱩᱨᱤᱧ ᱪᱟᱞᱟᱜᱼᱟ ᱛᱚ᱾ ᱟᱫᱚ ᱫᱩᱨᱜᱟᱹᱯᱩᱨ ᱨᱮ ᱚᱸᱰᱮ ᱢᱤᱫ ᱧᱤᱫᱟᱹ ᱜᱟᱱ ᱫᱚ ᱦᱟᱸᱜ ᱤᱧ ᱛᱟᱦᱮᱱᱟ᱾ ᱚᱱᱛᱮ ᱨᱮᱦᱚᱸᱧ ᱚᱲᱟᱜ ᱟᱠᱟᱫᱟ᱾ ᱦᱮᱸ᱾ ᱚᱱᱛᱮ ᱨᱮᱦᱚᱸᱧ ᱚᱲᱟᱜ ᱟᱠᱟᱫᱟ, ᱫᱩᱨᱜᱟᱹᱯᱩᱨ ᱨᱮ ᱚᱲᱟᱜ ᱢᱮᱱᱟᱜᱼᱟ᱾ ᱦᱮᱸ᱾ ᱚᱱᱛᱮ ᱨᱮ ᱦᱟᱸᱜ ᱚᱲᱟᱜ ᱟᱠᱟᱫ ᱟᱭ ᱫᱩᱨᱜᱟᱹᱯᱩᱨ ᱨᱮ᱾ ᱦᱳᱭ᱾ ᱟᱫᱚ ᱛᱟᱦᱮᱸ ᱫᱚ ᱦᱟᱸᱜ ᱱᱤᱛᱚᱜ ᱵᱚᱨᱛᱚᱢᱟᱱ ᱫᱚ ᱦᱟᱸᱜ ᱦᱟᱱᱟ ᱩᱲᱤᱥᱥᱟ ᱨᱮ ᱛᱟᱦᱮᱱ ᱠᱟᱱᱟᱭ᱾ ᱩᱲᱤᱥᱥᱟ ᱫᱚ ᱚᱠᱟ ᱡᱟᱭᱜᱟ ᱨᱮᱢ ᱛᱟᱦᱮᱱ ᱠᱟᱱᱟ? ᱞᱟᱹᱭ ᱠᱚ ᱢᱮᱥᱮ᱾ ᱵᱟᱞᱮᱥᱚᱨ ᱨᱤᱧ ᱛᱟᱦᱮᱱᱟ᱾ ᱚ, ᱵᱟᱞᱮᱥᱚᱨ ᱨᱮ ᱛᱟᱦᱮᱱᱟ ᱚᱸᱰᱮ ᱫᱚ ᱦᱟᱸᱜ᱾ ᱦᱳᱭ᱾ ᱚᱸᱰᱮ ᱵᱷᱟᱲᱟ ᱚᱲᱟᱜ ᱠᱟᱱ ᱜᱮᱭᱟ ᱚᱸᱰᱮ ᱫᱚ? ᱚᱸᱰᱮ ᱫᱚ ᱚᱯᱷᱤᱥ ᱠᱟᱱᱟ᱾ ᱚ, ᱟᱯᱮᱭᱟᱜ ᱚᱯᱷᱤᱥ ᱠᱟᱱᱟ ᱚᱸᱰᱮ ᱫᱚ? ᱚᱱᱟ ᱫᱚ ᱟᱞᱮᱭᱟᱜ ᱚᱯᱷᱤᱥ ᱠᱟᱱᱟ᱾ ᱠᱤᱱᱟᱨ ᱦᱚᱲ ᱜᱮ ᱚᱸᱰᱮ ᱫᱚᱞᱮ ᱛᱟᱦᱮᱱᱟ᱾ ᱟᱨ ᱚᱸᱰᱮ ᱠᱷᱚᱱ ᱢᱟᱱᱮ ᱦᱟᱱᱛᱮ ᱱᱟᱛᱮ ᱯᱮ ᱫᱟᱬᱟᱱᱟ? ᱦᱟᱱᱛᱮ ᱱᱟᱛᱮ, ᱟᱫᱚ ᱟᱞᱮ ᱨᱮᱱ ᱢᱟᱹᱞᱤᱠ ᱡᱟᱦᱟᱸ ᱡᱟᱦᱟᱸ ᱛᱮ ᱠᱩᱞ ᱞᱮᱭᱟ, ᱚᱱᱛᱮ ᱚᱱᱛᱮ ᱞᱮ ᱪᱟᱞᱟᱜᱼᱟ᱾ ᱦᱮᱸ᱾ ᱚᱠᱟ ᱡᱚᱠᱷᱟᱡ ᱫᱚ ᱚᱠᱚᱭ ᱫᱚ ᱢᱤᱫᱴᱮᱡ ᱴᱨᱮᱱ ᱛᱮᱜᱮ ᱢᱤᱫ ᱦᱚᱲ ᱜᱮ ᱪᱟᱞᱟᱜᱼᱟ, ᱚᱠᱟ ᱡᱚᱠᱷᱟᱡ ᱫᱚ ᱵᱟᱨ ᱦᱚᱲ ᱠᱟᱛᱮ ᱞᱮ ᱛᱟᱦᱮᱱᱟ᱾ ᱟᱫᱚ ᱵᱤᱥᱮᱥ ᱫᱚ ᱤᱧ ᱫᱚ ᱢᱤᱫ ᱦᱚᱲ ᱜᱤᱧ ᱛᱟᱦᱮᱱᱟ᱾ ᱟᱨ ᱠᱚᱠᱷᱚᱱᱳ ᱠᱚᱠᱷᱚᱱᱳ ᱵᱟᱨ ᱦᱚᱲ ᱠᱟᱛᱮ ᱠᱚ ᱤᱢᱟᱹᱧᱟ᱾ ᱟᱨ ᱵᱟᱠᱷᱟᱡ ᱫᱚ ᱤᱧ ᱫᱚ ᱢᱤᱫ ᱦᱚᱲ ᱜᱤᱧ ᱪᱟᱞᱟᱜᱼᱟ ᱢᱤᱫᱴᱮᱡ ᱴᱨᱮᱱ ᱛᱮ᱾ ᱱᱚᱝᱠᱟ ᱯᱚᱨᱤᱪᱤᱛᱚ ᱨᱮᱧ ᱟᱬᱜᱚ ᱟᱠᱟᱱᱟ ᱟᱨ ᱱᱚᱝᱠᱟᱧ ᱠᱟᱹᱢᱤᱭᱮᱫᱟ ᱦᱟᱸᱜ᱾ ᱟᱫᱚ ᱱᱤᱛ ᱫᱚ ᱴᱷᱤᱠ ᱜᱮᱭᱟ ᱦᱟᱸᱜ, ᱵᱞᱚᱜ ᱠᱚᱱᱴᱤᱱᱤᱭᱩ ᱨᱮ ᱛᱟᱦᱮᱱ ᱛᱟᱵᱚᱱ ᱯᱮ ᱟᱨ ᱫᱷᱤᱱᱟᱹᱱ ᱫᱷᱟᱹᱨᱤᱡ ᱛᱮ ᱪᱮᱫ ᱞᱮ ᱪᱤᱠᱟᱹᱭᱟ ᱦᱟᱸᱜ, ᱚᱱᱟ ᱦᱚᱸ ᱞᱮ ᱫᱮᱠᱷᱟᱣ ᱟᱵᱚᱱᱟ᱾ ᱦᱮᱸ᱾ ᱟᱨ ᱟᱭᱳ ᱫᱚ ᱦᱟᱸᱜ ᱵᱟᱹᱱᱩᱭᱟ ᱱᱤᱛᱚᱜ ᱫᱚ, ᱢᱟᱱᱮ ᱜᱚᱜᱚ ᱵᱟᱹᱱᱩᱭᱟ ᱦᱟᱸᱜ, ᱪᱟᱞᱟᱣ ᱠᱟᱱᱟᱭ᱾ ᱫᱤᱥᱚᱢ ᱨᱮᱱ ᱦᱚᱲ ᱛᱚ᱾ ᱚᱠᱟ ᱥᱮᱫ ᱪᱟᱞᱟᱣ ᱠᱟᱱᱟᱭ, ᱠᱟᱹᱢᱤ ᱪᱟᱞᱟᱣ ᱠᱟᱱᱟᱭ ᱵᱟᱦᱨᱮ ᱥᱮᱫ᱾ ᱟᱭᱢᱟ ᱦᱟᱱᱟ ᱱᱟᱣᱟ ᱠᱟᱹᱢᱤ ᱠᱚ ᱛᱟᱦᱮᱱ ᱜᱮᱭᱟ᱾ ᱚᱲᱟᱜ ᱠᱟᱹᱢᱤ ᱜᱮ, ᱚᱲᱟᱜ ᱨᱮᱱᱟᱜ ᱠᱟᱹᱢᱤ ᱜᱮ᱾ ᱟᱫᱚ ᱵᱟᱨᱦᱮ ᱨᱮᱫᱚ ᱵᱟᱠᱚ ᱠᱟᱹᱢᱤ ᱛᱟᱞᱮᱭᱟ ᱵᱚᱭᱦᱟ ᱫᱚ, ᱚᱲᱟᱜ ᱠᱚᱨᱮᱱᱟᱜ ᱠᱚ ᱠᱟᱹᱢᱤᱭᱟ᱾ ᱚᱲᱟᱜ ᱨᱮᱱᱟᱜ ᱫᱚ ᱠᱟᱹᱢᱤ ᱫᱚ ᱦᱩᱭᱩᱜ ᱜᱮᱭᱟ ᱥᱟᱨᱟᱫᱤᱱ ᱵᱷᱳᱨ᱾ ᱦᱮᱸ, ᱴᱷᱤᱠ ᱜᱮᱭᱟ, ᱛᱚᱵᱮ ᱱᱤᱛ ᱞᱮᱠᱟ ᱫᱚ ᱱᱚᱰᱮ ᱜᱮ ᱛᱷᱩᱠᱩᱢ ᱛᱟᱦᱮᱱ ᱠᱟᱱᱟ ᱦᱟᱸᱜ, ᱟᱨ ᱵᱚᱱ ᱧᱮᱞᱟ ᱦᱟᱸᱜ ᱱᱤᱭᱟᱹ ᱛᱟᱭᱱᱚᱢ ᱦᱟᱸᱜ ᱪᱮᱫ ᱠᱚ ᱵᱚᱱ ᱴᱷᱤᱠ ᱜᱮᱭᱟ, ᱱᱤᱭᱟᱹ ᱵᱷᱤᱰᱤᱭᱳ ᱵᱚᱱ ᱧᱮᱞ ᱠᱮᱫᱟ ᱟᱨ ᱛᱟᱨᱯᱚᱨ ᱵᱚᱱ ᱵᱟᱲᱟᱭ ᱠᱮᱫᱟ ᱡᱮ ᱟᱭᱟᱜ ᱢᱚᱪᱟ ᱠᱷᱚᱱ ᱪᱮᱫ ᱞᱮᱠᱟ ᱟᱨ ᱚᱠᱟ ᱫᱤᱥᱚᱢ ᱨᱮᱱ ᱛᱤᱱᱟᱹᱜ ᱵᱚᱭᱦᱟ ᱠᱚ ᱟᱨ ᱪᱮᱫ ᱠᱚ ᱪᱤᱠᱟᱹᱭᱮᱫᱟ ᱟᱨ ᱪᱮᱫ ᱞᱮᱠᱟ ᱢᱮᱱᱟᱜ ᱠᱚᱣᱟ, ᱚᱱᱟ ᱡᱚᱛᱚ ᱵᱚᱱ ᱵᱟᱲᱟᱭ ᱠᱮᱫᱟ᱾ ᱟᱨ ᱵᱟᱲᱟᱭ ᱫᱟᱲᱮᱭᱟᱜ ᱠᱟᱱᱟ ᱵᱚᱱ ᱡᱮ ᱱᱩᱭᱟᱜ ᱵᱷᱤᱰᱤᱭᱳ ᱠᱞᱤᱯ ᱤᱧ ᱫᱚ ᱟᱹᱰᱤ ᱫᱤᱱ ᱨᱤᱧ ᱧᱮᱞ ᱞᱮᱫᱟ ᱟᱨ ᱱᱤᱛ ᱦᱚᱸ ᱪᱟᱞᱟᱜ ᱠᱟᱱ ᱛᱟᱭ ᱠᱟᱱ ᱜᱮᱭᱟ ᱟᱨ ᱯᱩᱨᱟᱹ ᱵᱷᱟᱭᱨᱟᱞ ᱜᱮ ᱛᱟᱦᱮᱸ ᱠᱟᱱᱟ᱾ ᱟᱨ ᱱᱩᱭ ᱫᱚ ᱚᱱᱠᱟᱱ ᱠᱤᱱᱱᱚᱨ ᱠᱟᱱᱟᱭ, ᱟᱵᱚ ᱥᱟᱱᱛᱟᱲ ᱠᱤᱱᱱᱚᱨ ᱯᱷᱟᱨᱥᱴ ᱠᱞᱤᱱᱟᱨ ᱠᱟᱱᱟᱭ, ᱡᱟᱦᱟᱸ ᱫᱚ ᱟᱵᱚ ᱴᱨᱮᱱ ᱨᱮ ᱠᱟᱹᱢᱤᱭᱮᱫᱟ᱾ ᱟᱨ ᱮᱴᱟᱜ ᱯᱷᱟᱥᱴ ᱠᱞᱤᱱᱟᱨ ᱟᱵᱚᱨᱮᱱ ᱥᱟᱱᱛᱟᱞ ᱠᱞᱤᱱᱟᱨ ᱴᱨᱮᱱ ᱨᱮ ᱠᱟᱹᱢᱤ ᱠᱟᱱᱟ᱾ ᱟᱨ ᱥᱟᱱᱟᱢ ᱦᱚᱲ ᱮᱱᱴᱟᱨᱴᱮᱱᱢᱮᱱᱴ ᱠᱚ, ᱡᱟᱦᱟᱸ ᱯᱟᱨᱥᱟᱱ ᱫᱚ ᱵᱟᱝ, ᱡᱟᱦᱟᱸ ᱥᱟᱱᱟᱢ ᱦᱚᱲ ᱮᱱᱴᱟᱨᱴᱮᱱᱢᱮᱱᱴ ᱠᱚ᱾ ᱟᱵᱚ ᱥᱟᱱᱛᱟᱲ ᱛᱤᱱᱟᱹᱜ ᱱᱟᱯᱟᱭ ᱵᱚᱱ, ᱟᱵᱚ ᱡᱚᱛᱚ ᱵᱚᱱ ᱵᱟᱲᱟᱭ ᱜᱮᱭᱟ᱾ ᱟᱨ ᱥᱟᱱᱟᱢ ᱦᱚᱲ ᱮᱱᱴᱟᱨᱴᱮᱱᱢᱮᱱᱴ ᱠᱚ, ᱡᱟᱦᱟᱸᱭ ᱠᱚ ᱞᱮᱠᱟ ᱫᱚ ᱥᱩᱭ ᱫᱚᱠᱚ ᱜᱩᱛᱩ ᱠᱟᱱᱟ᱾ ᱤᱧ ᱦᱚᱸ ᱵᱟᱦᱨᱮ ᱫᱤᱥᱚᱢ ᱨᱮ ᱢᱤᱱᱟᱹᱧᱟ ᱟᱨ ᱪᱟᱞᱟᱜ ᱦᱤᱡᱩᱜ ᱠᱟᱱᱟ ᱵᱚᱱ, ᱟᱭᱢᱟ ᱦᱚᱲ ᱵᱚᱱ ᱵᱟᱲᱟᱭ ᱜᱮᱭᱟ ᱥᱮ ᱵᱟᱦᱨᱮ ᱫᱤᱥᱚᱢ ᱨᱮ ᱟᱭᱢᱟ ᱦᱚᱲ ᱢᱮᱱᱟᱜ ᱵᱚᱱᱟ᱾ ᱥᱮ ᱴᱨᱮᱱ ᱨᱮ ᱪᱟᱞᱟᱜ ᱦᱤᱡᱩᱜ ᱠᱟᱱᱟ ᱵᱚᱱ, ᱡᱟᱦᱟᱸᱭ ᱡᱮᱱᱟᱨᱮᱞ ᱠᱚ, ᱡᱮᱱᱟᱨᱮᱞ ᱛᱮ, ᱩᱱᱠᱩ ᱫᱚᱠᱚ ᱵᱟᱲᱟᱭᱟ ᱡᱮ ᱠᱞᱤᱱᱟᱨ ᱪᱮᱫ ᱞᱮᱠᱟ ᱠᱚ ᱠᱟᱹᱢᱤᱭᱟ ᱢᱮᱱᱛᱮ᱾ ᱩᱱᱠᱩ ᱫᱚ ᱠᱷᱩᱫ ᱟᱹᱰᱤ ᱢᱚᱡᱽ ᱠᱚ ᱵᱟᱲᱟᱭᱟ, ᱟᱹᱰᱤ ᱛᱮ ᱟᱹᱰᱤ ᱢᱚᱡᱽ ᱠᱚ ᱵᱟᱲᱟᱭᱟ ᱪᱮᱫ ᱞᱮᱠᱟ ᱠᱚ ᱠᱟᱹᱢᱤᱭᱟ ᱠᱞᱤᱱᱟᱨ᱾ ᱟᱨ ᱱᱩᱭ ᱠᱞᱤᱱᱟᱨ ᱟᱵᱚᱨᱮᱱ ᱫᱤᱫᱤ ᱢᱮᱱᱟᱭᱟ, ᱩᱱᱤ ᱫᱚ ᱪᱮᱫ ᱞᱮᱠᱟᱭ ᱠᱟᱹᱢᱤᱭᱮᱫᱟ, ᱚᱱᱟ ᱦᱚᱸᱵᱚᱱ ᱵᱟᱲᱟᱭ ᱫᱟᱲᱮᱭᱟᱜ ᱠᱟᱱᱟ᱾ ᱱᱩᱭ ᱥᱟᱱᱟᱢ ᱦᱚᱲ ᱛᱤᱱᱟᱹᱜ ᱠᱚ ᱪᱟᱞᱟᱜ ᱦᱤᱡᱩᱜ ᱠᱟᱱᱟ ᱠᱚᱨᱚᱢᱚᱱᱰᱚᱞ ᱴᱨᱮᱱ ᱛᱮ, ᱥᱟᱱᱟᱢ ᱦᱚᱲ ᱮᱱᱴᱟᱨᱴᱮᱱᱢᱮᱱᱴ ᱠᱚ᱾ ᱟᱨ ᱟᱹᱰᱤ ᱢᱚᱡᱽ ᱤᱧ ᱟᱹᱭᱠᱟᱹᱣ ᱠᱮᱫᱮᱭᱟ᱾ ᱟᱨ ᱚᱱᱟᱛᱮ ᱛᱮᱦᱮᱧ ᱤᱧ ᱢᱮᱱᱫᱟ, ᱪᱮᱫᱟᱜ ᱵᱟᱝ ᱤᱧ ᱦᱚᱸ ᱟᱯᱮ ᱱᱩᱭ ᱵᱟᱨᱮᱛᱮ ᱢᱤᱫ ᱵᱟᱨ ᱠᱟᱛᱷᱟᱧ ᱞᱟᱹᱭ ᱯᱮ ᱟᱨ ᱵᱟᱰᱟᱭ ᱦᱚᱪᱚ ᱯᱮ ᱡᱮ ᱱᱩᱭ ᱚᱠᱟ ᱨᱮᱱ ᱠᱟᱱᱟ ᱟᱨ ᱚᱠᱟ ᱴᱨᱮᱱ ᱨᱮ ᱠᱟᱹᱢᱤ ᱠᱟᱱᱟ, ᱡᱮᱢᱚᱱ ᱟᱯᱮ ᱯᱮ ᱧᱟᱯᱟᱢ ᱫᱟᱲᱮᱭᱟᱜᱼᱟ ᱟᱨ ᱯᱮ ᱮᱱᱴᱟᱨᱴᱮᱱᱢᱮᱱᱴ ᱫᱟᱲᱮᱭᱟᱜᱼᱟ᱾ ᱴᱷᱤᱠ ᱜᱮᱭᱟ, ᱡᱩᱫᱤ ᱵᱷᱤᱰᱤᱭᱳ ᱨᱮ ᱢᱚᱡᱽ ᱯᱮ ᱵᱩᱡᱷᱟᱹᱣ ᱠᱮᱫ ᱠᱷᱟᱡ ᱛᱚ ᱫᱟᱭᱟ ᱠᱟᱛᱮ ᱞᱟᱭᱤᱠ ᱯᱮ, ᱟᱨ ᱱᱮᱠᱥᱴ ᱵᱷᱤᱰᱤᱭᱳ ᱚᱱᱠᱟᱱᱟᱜ ᱤᱧᱟᱹᱜ ᱯᱮ ᱧᱮᱞ ᱥᱟᱱᱟ ᱯᱮ ᱠᱷᱟᱡ ᱤᱧᱟᱹᱜ ᱥᱟᱵᱥᱠᱨᱟᱭᱤᱵ ᱯᱮ᱾ ᱟᱨ ᱱᱩᱭ ᱫᱤᱫᱤ ᱵᱟᱨᱮᱛᱮ ᱪᱮᱫ ᱢᱮᱱ ᱥᱟᱱᱟᱭᱮᱫ ᱯᱮ, ᱟᱵᱚ ᱥᱟᱱᱛᱟᱲ ᱥᱚᱢᱟᱡᱽ ᱨᱮᱱ ᱯᱷᱟᱥᱴ ᱠᱞᱤᱱᱟᱨ ᱴᱨᱮᱱ ᱨᱮ ᱠᱟᱹᱢᱤ ᱠᱟᱱ, ᱚᱱᱟ ᱵᱟᱨᱮᱛᱮ ᱪᱮᱫ ᱢᱮᱱ ᱥᱟᱱᱟᱭᱮᱫ ᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱢᱟ ᱟᱪᱪᱷᱟ, ᱤᱱᱠᱟ ᱜᱮ ᱛᱮᱦᱮᱧᱟᱜ ᱵᱷᱤᱰᱤᱭᱳ ᱫᱚ ᱤᱱᱠᱟ ᱜᱮ ᱮᱱᱛᱮ ᱞᱟᱢᱵᱟᱜ ᱠᱟᱱᱟ᱾ ᱟᱨ ᱱᱮᱠᱥᱴ ᱵᱷᱤᱰᱤᱭᱳ ᱵᱚᱱ ᱧᱟᱯᱟᱢᱚᱜᱼᱟ ᱨᱟᱹᱥᱠᱟᱹ ᱥᱟᱸᱫᱮᱥ ᱱᱤᱭᱮ ᱠᱟᱛᱮ᱾ ᱢᱟ ᱟᱪᱪᱷᱟ, ᱡᱚᱦᱟᱨ᱾